ᱛᱮᱦᱮᱧ ᱫᱚ ᱵᱤᱨ ᱵᱟᱹᱡᱟᱹᱞ ᱥᱮ ᱵᱤᱨ ᱵᱟᱱᱴᱟ ᱵᱟᱹᱡᱟᱹᱞ ᱥᱚᱨᱮᱱᱟᱜ ᱱᱟᱜᱟᱢ ᱵᱟᱠᱷᱨᱟ ᱛᱮᱧ ᱜᱟᱞᱚᱪ ᱟᱯᱮᱭᱟ᱾ 1955 ᱥᱟᱞ ᱨᱮ ᱥᱟᱱᱛᱟᱲ ᱦᱩᱞ ᱚᱠᱛᱚ ᱥᱮ ᱚᱱᱟ ᱫᱮᱞᱟᱫᱮᱞᱤ ᱚᱠᱛᱚ ᱨᱮ ᱵᱤᱨ ᱵᱟᱹᱡᱟᱹᱞ ᱦᱩᱞᱜᱟᱹᱨᱤᱭᱟᱹ ᱩᱯᱮᱞ ᱫᱚ ᱦᱩᱭ ᱞᱮᱱᱟ᱾ ᱵᱤᱨ ᱵᱟᱹᱡᱟᱹᱞ ᱫᱚ ᱡᱷᱟᱲᱠᱷᱚᱸᱰ ᱯᱚᱱᱚᱛ ᱜᱳᱰᱰᱟ ᱡᱮᱞᱟ ᱨᱮᱭᱟᱜ ᱥᱩᱱᱫᱚᱨ ᱯᱟᱦᱟᱲᱤ ᱨᱮᱭᱟᱜ ᱠᱟᱞᱦᱟᱡᱟᱨ ᱟᱛᱳ ᱨᱤᱱᱤᱡ ᱠᱟᱱᱟᱭ᱾ ᱞᱟᱹᱭᱟᱠᱚ ᱵᱟᱝᱢᱟ ᱵᱟᱹᱡᱟᱹᱞ ᱫᱚ ᱟᱹᱰᱤ ᱱᱟᱯᱟᱭ ᱛᱤᱨᱭᱳᱭ ᱚᱨᱚᱝ ᱫᱟᱲᱮᱭᱟᱜ ᱛᱟᱦᱮᱸᱱ᱾ ᱟᱡᱟᱜ ᱛᱤᱨᱭᱳ ᱨᱟᱦᱟ ᱟᱸᱡᱚᱢ ᱛᱮ ᱡᱟᱦᱟᱸ ᱞᱮᱠᱟᱱ ᱦᱚᱲ ᱜᱮᱭ ᱢᱩᱦᱤᱛ ᱜᱚᱫᱚᱜᱼᱟ᱾ ᱩᱱᱤ ᱫᱚ ᱢᱤᱫ ᱥᱩᱫᱽᱠᱷᱳᱨ ᱱᱟᱦᱟᱪᱟᱨᱤᱭᱟᱹ ᱢᱚᱦᱟᱡᱚᱱ ᱨᱩᱯᱩᱥᱤᱝ ᱛᱟᱢᱤᱞᱤ ᱢᱟᱜ ᱜᱚᱡ ᱞᱮᱫᱮ ᱠᱷᱟᱹᱛᱤᱨ ᱥᱤᱲᱤ ᱡᱮᱞ ᱛᱮᱠᱚ ᱤᱫᱤ ᱞᱮᱫᱮᱭᱟ᱾ ᱡᱮᱞ ᱛᱮ ᱤᱫᱤ ᱚᱠᱛᱚ ᱟᱡ ᱟᱭᱳ ᱠᱩᱞᱤ ᱞᱮᱫᱮᱭᱟᱭ, "ᱛᱤ ᱨᱮᱛᱟᱢ ᱛᱤᱨᱭᱳ ᱵᱟᱹᱡᱟᱹᱞ, ᱡᱟᱸᱜᱟ ᱨᱮᱛᱟᱢ ᱵᱮᱲᱤ, ᱟᱢ ᱫᱚᱢ ᱪᱟᱞᱟᱜ ᱠᱟᱱ ᱥᱤᱣᱲᱤ ᱡᱮᱞ ᱛᱮ?" ᱛᱮᱞᱟᱨᱮ ᱵᱟᱹᱡᱟᱹᱞᱮ ᱞᱟᱹᱭ ᱞᱮᱫᱟᱭ, "ᱛᱤ ᱨᱮᱛᱤᱧ ᱛᱤᱨᱭᱳ ᱱᱟᱭᱳ, ᱡᱟᱸᱜᱟ ᱨᱮᱛᱤᱧ ᱯᱟᱭᱜᱚᱱ, ᱤᱧ ᱫᱩᱧ ᱪᱟᱞᱟᱜ ᱠᱟᱱ ᱱᱟᱭᱳ ᱥᱤᱣᱲᱤ ᱢᱮᱞᱟ ᱧᱮᱞ᱾" ᱱᱚᱣᱟ ᱠᱟᱛᱷᱟ ᱛᱟᱞᱟᱛᱮ ᱵᱟᱹᱡᱟᱹᱞ ᱟᱡᱟᱜ ᱦᱩᱞᱜᱟᱹᱨᱤᱭᱟᱹ ᱢᱚᱱᱮ ᱨᱮᱱᱟᱜ ᱩᱯᱨᱩᱢᱮ ᱮᱢ ᱟᱠᱟᱫᱟ᱾ ᱟᱨᱦᱚᱸ ᱟᱸᱡᱚᱢᱚᱜᱼᱟ ᱡᱮ ᱵᱟᱹᱡᱟᱹᱞ ᱡᱚᱠᱷᱚᱱ ᱥᱤᱠᱲᱤ ᱛᱮ ᱛᱚᱞ ᱠᱟᱛᱮ ᱥᱤᱣᱲᱤ ᱡᱮᱞ ᱛᱮᱠᱚ ᱤᱫᱤᱭᱮ ᱠᱟᱱᱟ, ᱩᱱᱨᱮ ᱟᱡᱟᱜ ᱛᱤᱨᱭᱳ ᱥᱟᱵ ᱫᱚ ᱵᱟᱭ ᱦᱤᱲᱤᱧ ᱟᱠᱟᱫᱟᱭ᱾ ᱡᱮᱞ ᱨᱮ ᱫᱩᱲᱩᱵ ᱠᱟᱛᱮ ᱫᱤᱱᱟᱹᱢ ᱛᱟᱞᱟ ᱧᱤᱫᱟᱹ ᱛᱤᱨᱭᱳ ᱚᱨᱚᱝ ᱛᱟᱦᱮᱸᱱ᱾ ᱚᱱᱟ ᱛᱤᱨᱭᱳ ᱨᱟᱦᱟ ᱟᱸᱡᱚᱢ ᱠᱟᱛᱮ ᱡᱮᱞ ᱥᱩᱯᱩᱨ ᱠᱳᱣᱟᱴᱟᱨ ᱨᱮ ᱛᱟᱦᱮᱸᱱ ᱠᱟᱱ ᱛᱟᱦᱮᱸᱫ ᱡᱮᱞᱟᱨ ᱥᱟᱦᱮᱵᱽ ᱨᱮᱱ ᱦᱚᱯᱚᱱ ᱮᱨᱟ, ᱩᱱᱤ ᱛᱤᱨᱭᱳ ᱚᱨᱚᱝᱤᱡ ᱧᱮᱞ ᱞᱟᱹᱜᱤᱫ ᱢᱚᱱᱮ ᱪᱷᱟᱴᱯᱟᱴᱟᱣ ᱞᱮᱱ ᱛᱟᱭᱟ᱾ ᱟᱨ ᱟᱡ ᱵᱟᱵᱟᱭ ᱵᱟᱰᱟᱭ ᱦᱚᱪᱚ ᱞᱮᱫᱮᱭᱟ ᱡᱮ ᱡᱟᱦᱟᱸᱭ ᱦᱚᱲ ᱱᱤᱱᱟᱹᱜ ᱱᱟᱯᱟᱭ ᱛᱤᱨᱭᱳᱭ ᱚᱨᱚᱝ ᱫᱟᱲᱮᱭᱟᱜᱼᱟ, ᱩᱱᱤ ᱦᱚᱲ ᱵᱟᱭ ᱜᱚᱡ ᱫᱟᱲᱮᱭᱟᱠᱚᱣᱟ, ᱟᱨ ᱵᱟᱝᱠᱷᱟᱱ ᱟᱡ ᱥᱟᱶ ᱟᱹᱰᱤ ᱵᱮᱵᱟᱹᱲᱤᱡ ᱱᱟᱦᱟᱪᱟᱨ ᱦᱩᱭ ᱟᱠᱟᱱ ᱛᱮ ᱦᱚᱲ ᱜᱚᱡ ᱛᱮ ᱵᱚᱲᱦᱮ ᱟᱠᱟᱱᱟᱭ᱾ ᱤᱧ ᱫᱚ ᱩᱱᱤ ᱛᱤᱨᱭᱳ ᱚᱨᱚᱝᱤᱡ ᱞᱟᱹᱠᱛᱤ ᱛᱤᱧ᱾ ᱦᱚᱯᱚᱱ ᱮᱨᱟ ᱠᱟᱛᱷᱟ ᱫᱚᱦᱚᱭ ᱞᱟᱹᱜᱤᱫ ᱛᱮ ᱢᱤᱫ ᱫᱤᱱ ᱡᱮᱞᱟᱨ ᱥᱟᱦᱮᱵᱽ ᱟᱡᱟᱜ ᱠᱳᱣᱟᱴᱟᱨ ᱛᱮ ᱵᱟᱹᱡᱟᱹᱞᱮ ᱟᱹᱜᱩ ᱠᱮᱫᱮᱭᱟ᱾ ᱵᱟᱹᱡᱟᱹᱞ ᱧᱮᱞ ᱠᱟᱛᱮ ᱟᱭᱤᱡ ᱦᱚᱯᱚᱱ ᱮᱨᱟ ᱟᱹᱰᱤᱭ ᱠᱩᱥᱤ ᱞᱮᱱᱟ ᱟᱨ ᱵᱟᱹᱡᱟᱹᱞᱟᱜ ᱫᱩᱞᱟᱹᱲ ᱨᱮ ᱯᱟᱲᱟᱣ ᱮᱱᱟ᱾ ᱦᱚᱯᱚᱱ ᱮᱨᱟ ᱠᱟᱛᱷᱟ ᱞᱮᱠᱟᱛᱮ ᱵᱟᱹᱡᱟᱹᱞ ᱫᱚ ᱡᱮᱞ ᱛᱮ ᱨᱩᱣᱟᱹᱲ ᱫᱚ ᱵᱟᱝ ᱦᱩᱭ ᱠᱟᱱ ᱛᱟᱭᱟ᱾ ᱡᱮᱞᱟᱨ ᱥᱟᱦᱮᱵᱽ ᱦᱚᱯᱚᱱ ᱮᱨᱟ ᱟᱨ ᱵᱟᱹᱡᱟᱹᱞ ᱟᱛᱮ ᱞᱚᱱᱰᱚᱱᱮ ᱪᱟᱞᱟᱣ ᱞᱮᱱᱟ᱾ ᱞᱟᱹᱭᱟᱠᱚ ᱵᱟᱝᱢᱟ ᱵᱤᱨ ᱵᱟᱹᱡᱟᱹᱞ ᱟᱹᱰᱤ ᱥᱮᱨᱢᱟ ᱛᱟᱭᱚᱢ ᱟᱡ ᱟᱭᱳ ᱧᱮᱞ ᱞᱟᱹᱜᱤᱫ ᱛᱮ ᱫᱤᱥᱚᱢ ᱛᱮ ᱨᱩᱣᱟᱹᱲ ᱞᱮᱱᱟᱭ, ᱛᱚᱵᱮ ᱟᱡ ᱟᱭᱳ ᱥᱟᱞᱟᱜ ᱧᱟᱯᱟᱢ ᱦᱩᱭ ᱞᱮᱱ ᱛᱟᱭᱟ ᱥᱮ ᱵᱟᱝ, ᱚᱱᱟ ᱫᱚ ᱵᱟᱝ ᱵᱟᱰᱟᱭ ᱟᱠᱟᱱᱟ᱾